ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱛᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱟᱞᱮ ᱱᱚᱰᱮᱱᱟᱜ ᱫᱤᱛᱤᱭᱚ ᱫᱤᱱ ᱨᱮᱱᱟᱜ ᱜᱩᱲᱫᱟᱹ ᱠᱷᱮᱞᱳᱰ ᱢᱮᱱᱟᱜ ᱛᱟᱵᱚᱱᱟ᱾ ᱟᱨ ᱛᱮᱦᱮᱧ ᱦᱚᱸ ᱯᱷᱟᱭᱱᱮᱞ ᱢᱮᱱᱟᱜ ᱛᱟᱵᱚᱱᱟ, ᱪᱮᱫᱟᱜ ᱥᱮ ᱵᱟᱨᱥᱤᱧ ᱨᱮᱱᱟᱜ ᱠᱷᱮᱞᱳᱰ ᱦᱮᱯᱨᱟᱣ ᱛᱟᱦᱮᱸ ᱠᱟᱱᱟ᱾ ᱦᱚᱞᱟ ᱯᱳᱭᱞᱳ ᱫᱤᱱ ᱪᱟᱞᱟᱣ ᱠᱟᱱᱟ᱾ ᱦᱚᱞᱟ ᱢᱟ ᱠᱚᱢᱤᱴᱤ ᱞᱮᱠᱟᱛᱮ ᱠᱟᱹᱢᱤ ᱦᱩᱭ ᱞᱮᱱ ᱛᱟᱦᱮᱸᱫ ᱚᱸᱰᱮ, ᱟᱫᱚ ᱫᱚᱠᱟᱱ ᱠᱚᱨᱮᱱᱟᱜ ᱠᱤᱪᱷᱩ ᱜᱚᱲᱚ ᱜᱚᱯᱚᱲᱚ ᱠᱚ ᱮᱢ ᱦᱩᱭ ᱞᱮᱱᱟ ᱚᱸᱰᱮ᱾ ᱠᱞᱟᱵᱽ ᱠᱚᱲᱟ ᱠᱚ ᱥᱟᱞᱟᱜ ᱜᱮ ᱛᱟᱦᱮᱸ ᱦᱩᱭ ᱞᱮᱱ ᱠᱷᱟᱹᱛᱤᱨ ᱵᱞᱚᱜ, ᱚᱱᱟ ᱠᱷᱮᱞᱳᱰ ᱨᱮᱭᱟᱜ ᱵᱞᱚᱜ ᱠᱚᱫᱚ ᱵᱟᱵᱚᱱ ᱟᱹᱜᱩ ᱫᱟᱲᱮ ᱠᱟᱣᱫᱟ᱾ ᱟᱨ ᱛᱮᱦᱮᱧ ᱫᱚ ᱦᱟᱸᱜ ᱠᱷᱟᱡ ᱠᱷᱮᱞᱳᱰ ᱨᱮᱱᱟᱜ ᱵᱞᱚᱜ ᱦᱚᱸᱵᱚᱱ ᱧᱮᱞ ᱛᱚᱨᱟᱭᱟ᱾ ᱦᱮᱸ, ᱛᱮᱦᱮᱧ ᱫᱚ ᱠᱷᱮᱞᱳᱰ ᱨᱮᱱᱟᱜ ᱵᱞᱚᱜ ᱦᱚᱸᱵᱚᱱ ᱧᱮᱞ ᱛᱚᱨᱟᱭᱟ᱾ ᱟᱨ ᱛᱮᱦᱮᱧ ᱫᱚ ᱵᱷᱟᱜᱮ ᱵᱷᱟᱜᱮ ᱵᱞᱚᱜ ᱵᱚᱱ ᱧᱮᱞ ᱛᱚᱨᱟᱭᱟ᱾ ᱵᱷᱟᱜᱮ ᱵᱷᱟᱜᱮ ᱮᱱᱮᱡ ᱢᱮᱱᱟᱜᱼᱟ᱾ ᱵᱷᱟᱜᱮ ᱵᱷᱟᱜᱮ ᱮᱱᱮᱡ ᱢᱮᱱᱟᱜᱼᱟ᱾ ᱦᱮᱸ, ᱛᱮᱦᱮᱧ ᱫᱚ ᱵᱷᱟᱜᱮ ᱵᱷᱟᱜᱮ ᱮᱱᱮᱡ ᱢᱮᱱᱟᱜᱼᱟ᱾ ᱟᱨ ᱛᱮᱦᱮᱧᱟᱜ ᱥᱤᱛᱩᱝ ᱞᱮᱠᱟᱛᱮ ᱡᱩᱫᱤ ᱵᱚᱱ ᱞᱟᱹᱭ ᱠᱷᱟᱱ ᱫᱚ, ᱡᱟᱣ ᱫᱤᱱ ᱞᱮᱠᱟᱜᱮ ᱥᱮᱛᱟᱜ ᱯᱟᱹᱞᱤ ᱪᱮᱫᱠᱟᱭ ᱥᱤᱛᱩᱝ ᱛᱟᱵᱚᱱ ᱫᱚᱭ, ᱚᱱᱠᱟ ᱜᱮ ᱥᱤᱛᱩᱝ ᱠᱟᱫᱟᱭ᱾ ᱟᱨ ᱱᱩᱭ ᱫᱚ ᱵᱩᱲᱩᱡ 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 ᱪᱮᱫ ᱠᱚᱪᱚᱭ ᱞᱟᱹᱭ ᱤᱫᱤᱭᱮᱫᱟᱭ᱾ ᱡᱚᱦᱟᱨ ᱟᱠᱚ ᱢᱮ, ᱡᱚᱦᱟᱨ ᱟᱠᱚ ᱢᱮ, ᱞᱟᱹᱭ ᱢᱮ᱾ ᱡᱚᱦᱟᱨ᱾ ᱦᱮᱸ, ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱦᱮᱱᱟᱜ ᱯᱮᱭᱟ? ᱟᱞᱮ ᱢᱟ ᱱᱟᱯᱟᱭ ᱜᱮᱭᱟᱞᱮ᱾ ᱟᱞᱮ ᱫᱚ ᱱᱟᱯᱟᱭ ᱜᱮᱭᱟᱞᱮ᱾ ᱦᱮᱸ, ᱵᱞᱚᱜ ᱠᱚᱱᱴᱤᱱᱤᱭᱩ ᱨᱮ ᱛᱟᱦᱮᱱ ᱛᱟᱵᱚᱱ ᱯᱮ᱾ ᱵᱞᱚᱜ ᱨᱮ ᱛᱟᱦᱮᱱ ᱛᱟᱵᱚᱱ ᱯᱮ᱾ ᱵᱞᱚᱜ ᱨᱮ ᱛᱟᱦᱮᱱ ᱛᱟᱵᱚᱱ ᱯᱮ᱾ ᱦᱮᱸ, ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱦᱮᱸ, ᱡᱚᱦᱟᱨ ᱜᱮ ᱥᱟᱱᱟᱢ ᱠᱚ᱾ ᱛᱮᱦᱮᱧ ᱫᱚ ᱵᱤᱴᱤ ᱥᱟᱞᱟᱜ ᱵᱞᱚᱜ ᱵᱮᱱᱟᱣ ᱦᱩᱭᱩᱜ ᱠᱟᱱᱟ᱾ ᱟᱨ ᱛᱮᱦᱮᱧ ᱦᱚᱸᱜᱼᱚᱭ ᱱᱤᱛᱚᱜ ᱵᱟᱡᱟᱜ ᱠᱟᱱᱟ 7ᱴᱟ, 6:30 ᱞᱮᱠᱟ, 6:30 ᱞᱮᱠᱟ ᱵᱟᱡᱟᱜ ᱠᱟᱱᱟ᱾ ᱤᱥᱤᱱ ᱵᱟᱥᱟᱝ ᱠᱚᱫᱚ ᱦᱟᱱᱟ ᱫᱷᱟᱨᱮ ᱪᱟᱹᱞᱩ ᱟᱠᱟᱱ ᱛᱟᱵᱚᱱᱟ᱾ ᱟᱨ ᱛᱮᱦᱮᱧ ᱦᱚᱸ ᱡᱟᱣ ᱫᱤᱱ ᱞᱮᱠᱟᱜᱮ ᱥᱤᱛᱩᱝ ᱠᱟᱜ ᱛᱟᱵᱚᱱᱟᱭ᱾ ᱛᱮᱦᱮᱧᱟᱜ ᱨᱤᱢᱤᱞ ᱠᱚᱢᱟ ᱟᱹᱰᱤ ᱯᱷᱟᱨᱪᱟ ᱯᱷᱟᱹᱨᱪᱤ ᱜᱮ ᱧᱮᱞᱚᱜ ᱠᱟᱱᱟ᱾ ᱟᱞᱮ ᱱᱚᱛᱮ ᱫᱚ ᱪᱤᱠᱟᱹ ᱠᱟᱫᱟᱭ, ᱵᱟᱨᱥᱤᱧ ᱞᱟᱦᱟᱨᱮ ᱠᱟᱹᱴᱤᱡ ᱡᱳᱨ ᱧᱚᱜ ᱮ ᱫᱟᱜ ᱞᱮᱫ ᱛᱟᱦᱮᱸᱫ, ᱟᱫᱚ ᱚᱱᱟ ᱛᱟᱭᱱᱚᱢ ᱫᱚ ᱟᱫᱚ ᱵᱟᱭ ᱫᱟᱜ ᱵᱟᱲᱟᱭᱮᱫᱟᱭ᱾ ᱡᱟᱜᱮ ᱫᱟᱜ ᱞᱮᱫᱟᱭ, ᱟᱫᱚ ᱵᱟᱭ ᱫᱟᱜ ᱮᱫᱟ᱾ ᱱᱚᱜᱼᱚᱭ ᱟᱥᱟᱲ ᱵᱚᱸᱜᱟ ᱨᱮᱱᱟᱜ 15, 13, 14 ᱛᱟᱹᱨᱤᱠᱷ ᱞᱮᱠᱟ ᱦᱩᱭ ᱜᱚᱫ ᱟᱠᱟᱱᱟ᱾ ᱟᱨ ᱚᱱᱟ ᱠᱷᱟᱹᱛᱤᱨ ᱜᱮ ᱫᱟᱜ ᱵᱟᱝ ᱤᱭᱟᱹᱜ ᱠᱟᱱᱛᱮ ᱮᱛᱚ ᱢᱟᱡᱷᱮ ᱢᱟᱡᱷᱮ ᱫᱟᱜ ᱫᱟᱭ, ᱛᱤᱱᱟᱹᱜ ᱥᱚᱠᱛᱚ ᱫᱷᱟᱨᱟᱭ ᱫᱟᱜ ᱞᱮᱫᱟᱭ, ᱩᱱᱟᱹᱜ ᱥᱚᱠᱛᱚ ᱫᱷᱟᱨᱟ ᱜᱮ ᱱᱚᱰᱮ ᱦᱚᱸ ᱟᱸᱡᱮᱫ ᱪᱟᱵᱟᱭᱮᱱᱟ᱾ ᱪᱮᱫ ᱠᱟᱹᱢᱤ ᱨᱮᱦᱚᱸ ᱚᱱᱠᱟ ᱫᱚ ᱵᱟᱭ ᱞᱟᱜᱟᱜ ᱠᱟᱱᱟᱭ᱾ ᱚᱱᱟ ᱠᱷᱟᱹᱛᱤᱨ ᱟᱹᱰᱤ ᱮᱴᱠᱮᱴᱚᱬᱮ ᱯᱟᱲᱟᱣ ᱤᱫᱤᱜ ᱠᱟᱱᱟ᱾ ᱱᱤᱭᱟᱹ ᱥᱚᱢᱚᱭ ᱫᱟᱜ ᱨᱮᱱᱟᱜ ᱜᱮ ᱠᱟᱹᱴᱤᱡ ᱯᱨᱚᱭᱳᱡᱚᱱ ᱢᱮᱱᱟᱜᱼᱟ, ᱛᱚ ᱟᱫᱚ ᱵᱟᱭ ᱫᱟᱜ ᱮᱫᱟᱭ᱾ ᱴᱷᱤᱠ ᱜᱮᱭᱟ, ᱚᱱᱟ ᱫᱚ ᱪᱟᱸᱫᱚ ᱵᱚᱸᱜᱟᱣᱟᱜ ᱵᱮᱯᱟᱨ ᱠᱟᱱᱟ, ᱟᱵᱚ ᱫᱚ ᱚᱦᱚᱵᱚᱱ ᱞᱟᱹᱭ ᱫᱟᱲᱮ ᱠᱮᱭᱟ᱾ ᱥᱟᱰᱮᱭᱮᱱᱟ ᱛᱚ ᱟᱹᱰᱤ ᱥᱚᱠᱛᱚ ᱥᱟᱺᱦᱤᱡ ᱜᱮ ᱫᱟᱜ ᱠᱮᱫᱟᱭ, ᱚᱱᱟ ᱫᱚ ᱠᱚᱨᱮ ᱯᱮ ᱧᱮᱞ ᱫᱟᱲᱮᱭᱟᱜ ᱠᱟᱱᱟ, ᱟᱹᱰᱤ ᱥᱚᱠᱛᱚᱭ ᱫᱟᱜ ᱠᱮᱫᱟ᱾ ᱨᱤᱢᱤᱞ ᱥᱮᱛᱟᱜ ᱯᱟᱹᱞᱤ ᱫᱚ ᱟᱹᱰᱤ ᱯᱚᱨᱤᱥᱠᱟᱨ ᱛᱟᱦᱮᱸ ᱠᱟᱱ ᱛᱟᱦᱮᱸᱫ, ᱱᱤᱛᱚᱜ ᱫᱚ ᱟᱹᱰᱤ ᱥᱚᱠᱛᱚᱭ ᱫᱟᱜ ᱠᱟᱫᱟᱭ᱾ ᱱᱚᱣᱟ ᱨᱟᱪᱟ ᱠᱚᱦᱚᱸ ᱯᱩᱨᱟᱹᱭ ᱠᱮᱪᱨᱟ ᱩᱛᱟᱹᱨ ᱠᱟᱫᱟᱭ᱾ ᱟᱨ ᱠᱷᱮᱞᱳᱰ ᱫᱚ ᱟᱹᱣᱨᱤ ᱟᱨᱟᱢᱵᱷᱚᱜᱼᱟ᱾ ᱟᱨ ᱚᱱᱛᱮ ᱜᱮᱵᱚᱱ ᱪᱟᱞᱟᱜ ᱞᱟᱹᱜᱤᱫ, ᱠᱷᱮᱞᱳᱰ ᱟᱹᱣᱨᱤ ᱟᱨᱟᱢᱵᱷᱚᱜᱼᱟ᱾ ᱚᱱᱟ ᱜᱚᱰᱟ ᱥᱮᱫ ᱜᱮ ᱟᱫᱚ ᱪᱟᱞᱟᱣ ᱤᱫᱤ ᱦᱩᱭᱩᱜᱼᱟ ᱦᱟᱸᱜ᱾ ᱦᱚᱞᱟ ᱢᱟᱸᱫᱷᱮᱨ ᱮ ᱫᱟᱜ ᱞᱮᱫ ᱛᱟᱦᱮᱸᱫ᱾ ᱪᱚᱞᱚ, ᱠᱷᱮᱞᱳᱰ ᱜᱚᱰᱟ ᱥᱮᱫ ᱜᱮᱵᱚᱱ ᱪᱟᱣ ᱤᱫᱤ ᱞᱮᱱ ᱜᱮ᱾ ᱫᱚᱠᱚ ᱥᱟᱭᱤᱰ ᱛᱮ ᱦᱚᱲ ᱠᱚ ᱡᱟᱣᱨᱟ ᱩᱛᱟᱹᱨ ᱟᱠᱟᱱ ᱛᱟᱵᱚᱱᱟ᱾ ᱟᱨ ᱢᱟᱱᱮ ᱨᱚᱲ ᱫᱚ ᱵᱟᱢ ᱵᱟᱲᱟᱭᱟ, ᱨᱚᱲ ᱫᱚ ᱚᱱᱟ ᱠᱚ ᱤᱭᱟᱹᱭ ᱫᱟ, ᱤᱭᱟᱹᱭ ᱠᱟᱫᱟ, ᱯᱩᱨᱟᱹᱣ ᱠᱟᱫᱟᱭ᱾ ᱮᱭ, ᱢᱮᱱᱮᱭᱟ, ᱩᱱᱠᱩ ᱫᱩᱲᱩᱵ ᱦᱚᱪᱚ ᱠᱚ ᱢᱮ᱾ ᱦᱮᱸ, ᱵᱚᱛᱚᱨᱚᱜᱼᱟ᱾ ᱵᱚᱛᱚᱨᱚᱜᱼᱟ᱾ ᱟᱡ ᱧᱮᱞ ᱵᱟᱭ ᱵᱚᱛᱚᱨᱚᱜ ᱞᱮᱠᱟ᱾ ᱮ ᱠᱷᱚᱱ ᱫᱟ, ᱮ ᱠᱷᱚᱱ ᱫᱟ, ᱵᱟᱞᱮ ᱵᱚᱛᱚᱨᱚᱜ ᱠᱟᱱᱟ᱾ ᱱᱤᱛᱚᱜ ᱫᱩᱲᱩᱵ ᱠᱟᱛᱮ ᱧᱮᱞ ᱦᱩᱭᱩᱜᱼᱟ, ᱩᱱᱤ ᱟᱨᱟᱜ ᱡᱟᱢᱟ ᱥᱩᱨ ᱨᱮ ᱪᱚ, ᱟᱨᱟᱜ ᱡᱟᱢᱟ ᱥᱩᱨ ᱨᱮ ᱪᱚ᱾ ᱡᱷᱟᱢᱮᱞᱟ ᱠᱟᱛᱮ᱾ ᱮᱭ ᱪᱷᱳᱴᱩ, ᱱᱚᱛᱮ ᱵᱟᱲᱟᱭ ᱢᱮᱥᱮ᱾ ᱮᱭ ᱵᱟᱲᱟᱭ ᱢᱮᱥᱮ ᱱᱚᱛᱮ᱾ ᱮᱭ ᱵᱟᱲᱟᱭ ᱢᱮᱥᱮ ᱱᱚᱛᱮ᱾ ᱚᱠᱚᱭ ᱧᱟᱢᱟ ᱚᱸᱰᱮ ᱫᱚ ᱵᱚᱞ? ᱯᱟᱨᱚᱢ ᱤᱫᱤᱭᱟ ᱵᱚᱞ᱾ ᱟᱨᱚ ᱜᱷᱩᱨᱟᱹ ᱢᱮ ᱫᱚ, ᱟᱣᱩᱴ ᱫᱷᱟᱹᱵᱤᱡ᱾ ᱵᱟᱢ ᱢᱟᱨᱟᱣ ᱫᱟ ᱪᱮᱫ? দিচ্ছেন, সেই অংশগুলো আমাদের অতিথিবৃন্দরা যাচ্ছে এবং প্লেয়ারদের সঙ্গে হাতে হাত মিলিয়ে তাদেরকে অভ্যর্থনা জানাবেন এবং সবাই দর্শক শ্রোতাদেরকে বা বন্ধুদেরকে বলবো, আপনারা হাতের তালি দিয়ে এদেরকে অভ্যর্থনা জানাবেন। আমাদের এমএলএ মহাশয়, বিনোদ রায় মহাশয় এবং রয়েছেন ব্লক সভাপতি মুকেশ হেমন্ত মহাশয় এবং পঞ্চায়েত সমিতি সভাপতি অরবিন্দ।